ᱡᱤᱞ᱾ ᱡᱟᱭ ᱡᱤᱞ, ᱡᱟᱭ ᱡᱤᱞ᱾ ᱡᱟᱦᱮᱨ ᱟᱭᱳ ᱡᱟᱭ ᱡᱤᱞ᱾ ᱡᱟᱭ ᱡᱤᱞ, ᱡᱟᱭ ᱡᱤᱞ᱾ ᱥᱟᱨᱱᱟ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱟᱨᱱᱟ ᱫᱷᱚᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ एक ओर जहां बाहा उत्सव की धूम है, वहीं ओडिशा के केंदुझार हरिचंदनपुर ब्लॉक के चिलकादारा गांव में बाहा पर्व के दौरान जाहेर थान में तोड़फोड़ हुई है। जाहेर थान को तोड़फोड़ करने का आरोप महतो कुर्मी समाज के लोगों पर लगा है। जाहेर थान के तोड़े जाने की घटना के बाद गांव में तनाव की स्थिति बनी हुई है। संतालों का कहना है कि वे जाहेर थान में तब से पूजा अर्चना कर रहे हैं, जब से गांव में जाहेर थान की स्थापना की गई है। वहीं कुड़मी महतो समाज के लोग भी जाहेर थान में अपना अधिकार जता रहे हैं। यह विवाद मामला अब प्रशासन तक पहुंच गया है। बताते चलें कि चिलकादारा गांव के संताल समाज के लोग 4 मार्च को जाहेर थान में हुई तोड़फोड़ के विरोध में थाना के समक्ष विरोध प्रदर्शन करने की रणनीति तैयार की है। मामला चूंकि अब थाना में पहुंच गया है, इसलिए प्रशासन की ओर से दोनों पक्ष को बैठाकर मामले को शांत कराने का प्रयास किया जा रहा है। ᱟᱵᱚ ᱥᱟᱱᱛᱟᱲ ᱥᱚᱢᱟᱡᱽ ᱫᱚ ᱮᱱᱟᱝ ᱠᱷᱚᱱ ᱜᱮ ᱟᱨ ᱫᱤᱥᱚᱢ ᱮᱦᱚᱵ ᱠᱷᱚᱱ ᱜᱮ ᱡᱟᱦᱮᱨ ᱜᱟᱲ ᱫᱚᱵᱚ ᱛᱤᱸᱜᱩ ᱟᱠᱟᱫ᱾ ᱡᱟᱦᱟᱸ ᱠᱚ ᱟᱞᱮ ᱱᱚᱝᱠᱟ ᱱᱚᱝᱠᱟ ᱚᱯᱨᱟᱫᱷ ᱠᱚ ᱮᱢᱟᱫ ᱞᱮᱭᱟ ᱱᱩᱱᱟᱹᱜ᱾ ᱛᱮᱦᱮᱧ ᱪᱮᱫ ᱯᱮ ᱴᱷᱟᱹᱣᱠᱟᱹ ᱜᱚᱴᱟ ᱠᱮᱜᱼᱟ? ᱛᱮᱦᱮᱧ ᱱᱚᱣᱟ ᱵᱷᱟᱫᱚ ᱵᱟᱹᱦᱤ ᱨᱮ ᱱᱤᱭᱟᱹ ᱟᱥᱟᱯᱟᱹᱥᱤ ᱢᱟᱹᱡᱷᱤ ᱠᱚ, ᱢᱟᱹᱯᱟᱹᱡᱷᱤ ᱠᱚ ᱟᱨ ᱱᱚᱣᱟ ᱫᱚᱞᱢᱟ ᱯᱤᱲ ᱯᱟᱨᱜᱟᱱᱟ ᱦᱚᱛᱮ ᱛᱮ ᱫᱩᱯᱲᱩᱵ ᱦᱩᱭ ᱞᱮᱱᱟ᱾ ᱱᱚᱣᱟ ᱫᱩᱯᱲᱩᱵ ᱨᱮ ᱟᱹᱞᱤᱧ ᱞᱤᱧ ᱥᱮᱞᱮᱫ ᱞᱮᱱᱟ᱾ ᱱᱚᱣᱟ ᱫᱩᱯᱲᱩᱵ ᱨᱮᱫᱚ ᱴᱷᱟᱹᱣᱠᱟᱹᱭᱮᱱᱟ ᱪᱤᱞᱠᱤᱫᱷᱚᱨᱟ, ᱥᱟᱦᱟᱨᱯᱚᱲᱟ ᱟᱹᱛᱩ ᱜᱚᱨᱟᱢ ᱱᱩᱠᱩ ᱠᱩᱬᱵᱤ ᱠᱚ ᱡᱟᱦᱟᱸ ᱡᱟᱦᱮᱨ ᱜᱟᱲ ᱠᱚ ᱨᱟᱹᱯᱩᱫ ᱟᱠᱟᱫᱼᱟ, ᱵᱚᱸᱜᱟ ᱵᱩᱨᱩ ᱠᱚᱠᱚ ᱞᱟᱵᱫᱟ ᱟᱠᱟᱫ ᱠᱚᱣᱟ, ᱚᱱᱟ ᱤᱫᱤ ᱠᱟᱛᱮᱫ ᱜᱮ ᱫᱟᱨᱟᱭ ᱠᱟᱱ 4 ᱛᱟᱹᱨᱤᱠᱷ ᱛᱷᱟᱱᱟ ᱨᱮ ᱜᱷᱮᱨᱟᱣᱚᱜᱼᱟ, ᱛᱷᱟᱱᱟ ᱨᱮ ᱢᱮᱢᱳᱨᱮᱱᱰᱟᱢ ᱮᱢᱚᱜᱚᱜᱼᱟ᱾ ᱡᱮᱦᱮᱛᱩ ᱱᱚᱣᱟ 24-25 ᱨᱮ ᱱᱩᱠᱩ ᱠᱩᱬᱵᱤ ᱠᱚ ᱨᱟᱹᱯᱩᱫ ᱟᱠᱟᱫ ᱫᱚ, 25-26 ᱨᱮ ᱠᱩᱬᱵᱤ ᱠᱚ ᱨᱟᱹᱯᱩᱫ ᱟᱠᱟᱫ ᱫᱚ ᱡᱟᱦᱮᱨ ᱠᱚ ᱛᱟᱵᱚᱱ, ᱚᱱᱟ ᱤᱫᱤ ᱠᱟᱛᱮ ᱱᱤᱛ ᱫᱷᱟᱹᱵᱤᱡ ᱛᱮ ᱛᱷᱟᱱᱟ ᱵᱟᱞᱟ ᱪᱮᱫ ᱯᱚᱫᱚᱠᱷᱮᱯ ᱵᱟᱭ ᱤᱫᱤ ᱟᱠᱟᱫ, ᱚᱱᱟᱛᱮ 4 ᱛᱟᱹᱨᱤᱠᱷ ᱦᱤᱞᱳᱜ ᱛᱷᱟᱱᱟ ᱨᱮ ᱱᱚᱣᱟ ᱢᱤᱪᱷᱤᱞ ᱥᱟᱶᱛᱮ ᱢᱤᱫᱴᱤᱡ ᱫᱟᱹᱵᱤ ᱮᱢᱚᱜᱚᱜᱼᱟ᱾ ᱟᱨ ᱠᱩᱬᱵᱤ ᱠᱚ ᱟᱞᱚ ᱠᱚ ᱟᱹᱫᱤᱵᱟᱹᱥᱤᱜ ᱢᱟ ᱢᱮᱱᱛᱮ ᱱᱚᱣᱟ ᱵᱞᱚᱠ ᱵᱤᱰᱤᱳ ᱴᱷᱮᱱ ᱦᱚᱸ ᱮᱢᱚᱜᱚᱜᱼᱟ᱾ ᱨᱟᱥᱴᱨᱚᱯᱚᱛᱤ ᱴᱷᱮᱱ ᱱᱚᱣᱟ ᱢᱮᱥᱮᱡᱽ ᱥᱮᱴᱮᱨᱚᱜ ᱵᱟᱠᱷᱨᱟ ᱛᱮ ᱛᱮᱦᱮᱧ ᱱᱚᱰᱮ ᱫᱩᱯᱲᱩᱵ ᱦᱩᱭ ᱠᱟᱛᱮ ᱫᱩᱯᱲᱩᱵ ᱞᱮᱱᱟ, ᱱᱚᱣᱟ ᱞᱮ ᱜᱚᱴᱟ ᱴᱷᱟᱹᱣᱠᱟᱹ ᱟᱠᱟᱫᱼᱟ᱾ ᱟᱪᱪᱷᱟ, ᱪᱮᱫ ᱵᱤᱱ ᱢᱮᱱᱟ, ᱡᱟᱦᱮᱨ ᱜᱟᱲ ᱠᱚ ᱨᱟᱹᱯᱩᱫ ᱠᱮᱜᱼᱟ ᱢᱚᱦᱚᱱᱛᱚ ᱠᱚ, ᱱᱚᱣᱟ ᱤᱫᱤ ᱠᱟᱛᱮ ᱪᱮᱫ ᱵᱤᱱ ᱢᱮᱱᱟ? ᱱᱚᱣᱟ ᱤᱫᱤ ᱠᱟᱛᱮ ᱞᱤᱧ ᱢᱮᱱᱟ, ᱱᱩᱠᱩ ᱡᱟᱦᱟᱸ ᱡᱮ ᱟᱵᱚ ᱪᱮᱛᱟᱱ ᱨᱮ ᱩᱱᱟᱹᱜ ᱱᱟᱦᱟᱪᱟᱨ, ᱡᱮ ᱡᱩᱫᱤ ᱡᱟᱦᱮᱨ ᱜᱟᱲ ᱠᱚ ᱨᱟᱹᱯᱩᱫᱟ, ᱵᱚᱸᱜᱟ ᱵᱩᱨᱩᱣᱟᱜ ᱛᱷᱟᱱ, ᱡᱩᱫᱤ ᱱᱚᱝᱠᱟ ᱜᱮ ᱮᱴᱟᱜ ᱢᱚᱱᱫᱤᱨ ᱠᱚ, ᱢᱚᱥᱡᱤᱫ ᱠᱚ, ᱪᱚᱨᱪ ᱠᱚ ᱨᱟᱹᱯᱩᱫᱚᱜ ᱠᱷᱟᱱ ᱪᱮᱫ ᱞᱮᱠᱟ ᱦᱚᱲ ᱠᱚ ᱩᱛᱛᱮᱡᱚᱱᱚᱜᱼᱟ? ᱚᱱᱠᱟ ᱜᱮ ᱡᱩᱫᱤ ᱟᱵᱚᱣᱟᱜ ᱱᱚᱣᱟ ᱩᱱᱟᱹᱜ ᱢᱟᱨᱟᱝ ᱥᱤᱥᱴᱮᱢ ᱵᱟ ᱩᱱᱟᱹᱜ ᱵᱚᱸᱜᱟ ᱵᱩᱨᱩᱣᱟᱜ ᱛᱷᱟᱱ ᱱᱩᱠᱩ ᱠᱚ ᱨᱟᱹᱯᱩᱫ ᱠᱮᱜᱼᱟ, ᱚᱱᱟᱛᱮ ᱱᱩᱠᱩ ᱫᱚ ᱛᱩᱨᱟᱹᱛ ᱱᱩᱠᱩ ᱠᱚ ᱟᱨᱮᱥᱴᱚᱜ ᱢᱟ᱾ ᱚᱱᱟ ᱜᱮ ᱱᱟᱦᱟᱜ ᱯᱩᱞᱤᱥ ᱴᱷᱮᱱ ᱵᱚᱱ ᱫᱟᱹᱵᱤᱭᱟ᱾ ᱟᱨ ᱱᱩᱠᱩ ᱠᱚ ᱟᱨᱮᱥᱴᱚ ᱞᱮᱱ ᱮᱱᱟᱝ ᱜᱮ ᱟᱵᱚᱣᱟᱜ ᱫᱟᱲᱮ, ᱟᱵᱚᱣᱟᱜ ᱥᱟᱦᱟᱛ ᱠᱚ ᱵᱟᱲᱟᱭ ᱢᱟ᱾ ᱟᱨ ᱱᱚᱣᱟ ᱫᱚ ᱱᱤᱦᱟᱹᱛᱤ ᱛᱷᱟᱱᱟ ᱵᱟᱞᱟ ᱵᱚᱱ ᱟᱯᱨᱳᱪᱮᱭᱟ, ᱛᱷᱟᱱᱟ ᱵᱚᱱ ᱵᱟᱫᱽᱫᱷᱚᱭᱮᱭᱟ ᱱᱩᱠᱩ ᱠᱚ ᱟᱨᱮᱥᱴ ᱠᱚᱢᱟᱭ᱾ ᱟᱹᱞᱤᱧᱟᱜ ᱩᱯᱨᱩᱢ ᱫᱚ ᱫᱚᱞᱢᱟᱯᱤᱲ ᱯᱟᱨᱜᱟᱱᱟ ᱵᱟᱹᱨᱭᱟᱹᱲ ᱥᱚᱨᱮᱱ, ᱵᱞᱚᱠ ᱦᱚᱨᱤᱪᱚᱱᱫᱚᱱᱯᱩᱨ᱾ ᱱᱚᱰᱮ ᱫᱚ ᱱᱟᱦᱟᱜ ᱯᱚᱧᱪᱟᱭᱮᱛ ᱜᱷᱚᱴᱚᱱ ᱜᱷᱚᱴᱟᱣ ᱟᱠᱟᱱ ᱯᱚᱧᱪᱟᱭᱮᱛ ᱦᱩᱭᱩᱜ ᱠᱟᱱᱟ ᱜᱚᱬᱤᱜᱷᱚᱥᱟ, ᱱᱚᱣᱟ ᱪᱤᱞᱠᱤᱫᱷᱚᱨᱟ ᱵᱷᱟᱫᱚᱵᱟᱲᱤ ᱥᱟᱨᱯᱚᱰᱟ ᱴᱚᱞᱟᱨᱮ ᱜᱷᱚᱴᱚᱱᱟ ᱜᱷᱚᱴᱟᱣ ᱠᱟᱱᱟ, ᱡᱟᱦᱟᱸ ᱡᱮ ᱪᱷᱟᱹᱛᱤᱠ ᱠᱚ ᱟᱵᱚᱨᱤᱱ ᱢᱟᱨᱟᱝ ᱵᱩᱨᱩ, ᱡᱟᱦᱮᱨ ᱟᱭᱳ, ᱞᱤᱴᱟᱹ ᱠᱚ, ᱱᱩᱠᱩ ᱠᱚᱠᱚ ᱪᱟᱯᱟᱫ ᱜᱤᱰᱤ ᱟᱠᱟᱫ ᱠᱚᱣᱟ ᱟᱨ ᱵᱚᱸᱜᱟ ᱫᱟᱨᱮ ᱠᱚᱠᱚ ᱢᱟᱜ ᱜᱤᱰᱤ ᱟᱠᱟᱫᱼᱟ᱾ ᱜᱷᱚᱴᱚᱱ ᱫᱚ ᱱᱚᱜᱼᱚ ᱱᱚᱣᱟ᱾ ᱟᱫᱚ ᱱᱚᱣᱟ ᱜᱷᱚᱴᱚᱱ ᱤᱫᱤ ᱠᱟᱛᱮᱫ ᱜᱮ ᱟᱞᱮ ᱫᱚᱞᱢᱟᱯᱤᱲ ᱨᱮᱱ ᱥᱟᱱᱟᱢ ᱢᱟᱹᱡᱷᱤ ᱠᱚ, ᱦᱚᱯᱚᱱ ᱠᱚ ᱢᱤᱫ ᱠᱟᱛᱮᱫ ᱛᱮᱦᱮᱧ ᱞᱮ ᱜᱚᱴᱟ ᱴᱷᱟᱹᱣᱠᱟᱹ ᱠᱮᱜᱼᱟ ᱡᱮ 4 ᱛᱟᱹᱨᱤᱠᱷ ᱥᱚᱱᱤᱵᱟᱨ ᱟᱞᱮ ᱛᱷᱟᱱᱟ ᱜᱷᱮᱨᱟᱣ ᱟᱨ ᱵᱞᱚᱠ ᱜᱷᱮᱨᱟᱣ ᱟᱞᱮ ᱢᱮᱱᱛᱮ ᱴᱷᱟᱹᱣᱠᱟᱹ ᱟᱠᱟᱫᱼᱟ ᱞᱮ᱾ ᱛᱚ ᱱᱚᱣᱟ ᱨᱮ ᱡᱚᱛᱚ ᱥᱟᱱᱟᱢ ᱠᱤᱧᱡᱷᱤᱨ ᱡᱟᱠ ᱨᱮ ᱡᱟᱦᱟᱸ ᱢᱮᱱᱟᱜ ᱵᱚᱱᱟ ᱥᱟᱶᱛᱟ ᱥᱟᱱᱛᱟᱲ ᱠᱚ ᱜᱚᱲᱚ ᱥᱚᱯᱚᱦᱚᱫ ᱨᱮᱯᱮ ᱛᱟᱦᱮᱱᱟ ᱢᱮᱱᱛᱮ ᱟᱹᱞᱤᱧ ᱞᱤᱧ ᱟᱥᱚᱜ ᱠᱟᱱᱟ᱾